ᱛᱚ ᱱᱚᱜᱼᱚᱭ ᱱᱟᱦᱟᱜ ᱫᱟᱬᱟᱱᱤᱧ ᱚᱰᱚᱠ ᱮᱱᱟ ᱛᱟᱵᱚ, ᱟᱨ ᱱᱚᱰᱮ ᱧᱮᱞ ᱫᱟᱲᱮᱭᱟᱜ ᱠᱟᱱᱟ ᱯᱮ, ᱞᱤᱢᱵᱩ ᱠᱚ ᱜᱚᱫ ᱟᱠᱟᱫᱼᱟ ᱛᱟᱞᱮ᱾ ᱱᱚᱜᱼᱚ ᱱᱚᱰᱮ ᱯᱩᱸᱡᱤ ᱟᱠᱟᱱᱟ, ᱟᱨ ᱱᱚᱣᱟ ᱵᱟᱹᱞᱴᱤ ᱨᱮ ᱢᱤᱫ ᱵᱟᱹᱞᱴᱤ, ᱚᱱᱟ ᱵᱚᱥᱛᱟ ᱨᱮᱜᱮ ᱱᱟᱦᱟᱜ ᱥᱟᱢᱵᱟᱣ ᱦᱩᱭᱩᱜᱼᱟ᱾ ᱢᱤᱫ ᱵᱚᱥᱛᱟ ᱡᱟᱦᱟᱸ ᱜᱮ ᱦᱩᱭᱩᱜᱼᱟ, ᱢᱤᱫ ᱵᱚᱥᱛᱟ ᱥᱮ ᱵᱟᱨ ᱵᱚᱥᱛᱟ ᱦᱩᱭᱩᱜᱼᱟ ᱱᱟᱦᱟᱜ᱾ ᱟᱫᱚ ᱪᱚᱞᱚ, ᱠᱟᱹᱴᱤᱡ ᱫᱟᱬᱟ ᱵᱟᱲᱟ ᱟᱹᱜᱩ ᱧᱚᱜ ᱞᱮᱜᱮ ᱵᱚᱱ᱾ ᱚᱲᱟᱜ ᱨᱮᱦᱚᱸ ᱛᱤᱱᱟᱹᱜ ᱮᱢ ᱜᱤᱛᱤᱡ ᱠᱚᱜᱼᱟ, ᱜᱤᱛᱤᱡ ᱜᱤᱛᱤᱡ ᱛᱮ ᱟᱹᱲᱤᱥ ᱜᱮ ᱵᱩᱡᱷᱟᱹᱜ ᱠᱟᱱᱟ᱾ ᱚᱱᱟᱛᱮ ᱟᱫᱚᱧ ᱢᱮᱱᱮᱫᱼᱟ, ᱠᱟᱹᱴᱤᱡ ᱫᱟᱬᱟ ᱵᱟᱲᱟ ᱧᱚᱜ ᱟᱹᱜᱩ ᱦᱩᱭᱩᱜᱼᱟ, ᱢᱚᱱᱮ ᱠᱚ ᱯᱷᱩᱨᱛᱤ ᱫᱷᱟᱨᱟ ᱵᱩᱡᱷᱟᱹᱜᱼᱟ᱾ ᱦᱮᱞᱳ, ᱦᱟᱭ, ᱡᱚᱦᱟᱨ ᱜᱮ᱾ ᱤᱧᱟᱹᱜ ᱱᱚᱣᱟ ᱛᱮᱦᱮᱧᱟᱜ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫ ᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱟᱹᱰᱤ ᱱᱟᱯᱟᱭ ᱨᱮ ᱢᱤᱱᱟᱹᱧᱟ ᱛᱟᱵᱚ᱾ ᱟᱨ ᱱᱤᱛᱚᱜ ᱫᱚ ᱱᱟᱦᱟᱜ ᱱᱚᱜᱼᱚᱭ ᱰᱩᱝᱨᱤ ᱯᱷᱮᱰ ᱥᱮᱫ ᱤᱧ ᱦᱮᱡ ᱟᱠᱟᱱᱟ ᱛᱟᱵᱚ, ᱫᱟᱬᱟᱱ ᱞᱮᱠᱟ ᱱᱟᱦᱟᱜ᱾ ᱛᱚ ᱵᱟᱹᱫᱽ ᱠᱚ ᱥᱮᱫ ᱠᱟᱹᱴᱤᱡ ᱫᱟᱬᱟ ᱵᱟᱲᱟ ᱧᱚᱜ ᱦᱩᱭᱩᱜᱼᱟ᱾ ᱚᱱᱟ ᱰᱩᱝᱨᱤ ᱯᱟᱨᱚᱢ, ᱡᱟᱦᱟᱱᱟᱜ ᱤᱧ ᱢᱮᱱᱮᱫᱼᱟ, ᱰᱩᱝᱨᱤ ᱯᱟᱨᱚᱢ ᱥᱮᱫ ᱵᱟᱞᱮ ᱨᱚᱦᱚᱭ ᱟᱠᱟᱫᱼᱟ, ᱚᱱᱟ ᱜᱤᱧ ᱧᱮᱞ ᱵᱟᱲᱟ ᱧᱚᱜ ᱟᱹᱜᱩᱭᱟ᱾ ᱟᱨ ᱜᱟᱹᱫᱷᱤ ᱛᱟᱨᱟᱜ ᱟᱹᱧ ᱱᱚᱛᱮ ᱠᱷᱚᱱ ᱜᱮ, ᱟᱫᱚ ᱢᱤᱫ ᱢᱚᱴ ᱨᱮ ᱱᱚᱜᱼᱚ ᱱᱚᱝᱠᱟ ᱱᱟᱡᱟᱨᱟ ᱵᱟᱹᱫᱽ ᱴᱟᱺᱰᱤ ᱨᱮᱭᱟᱜ ᱧᱮᱞ ᱫᱟᱲᱮᱭᱟᱜ ᱠᱟᱱᱟ ᱯᱮ, ᱨᱚᱦᱚᱭ ᱯᱩᱨᱟᱹ ᱨᱚᱦᱚᱭ ᱪᱟᱵᱟ ᱩᱛᱟᱹᱨ ᱟᱠᱟᱫᱼᱟ ᱠᱚ᱾ ᱰᱟᱹᱝᱨᱤ ᱱᱚᱰᱮ ᱟᱹᱲᱡᱷᱟᱹᱣ ᱟᱠᱟᱱᱟᱭ ᱛᱟᱵᱚ᱾ ᱚᱱᱟ ᱵᱟᱲᱜᱮ ᱨᱮᱜᱮ ᱱᱩᱠᱤᱱ ᱰᱟᱹᱝᱨᱤ ᱫᱚ ᱛᱟᱞᱮ ᱠᱤᱱ ᱟᱹᱛᱤᱧ ᱵᱟᱲᱟᱭᱟ᱾ ᱟᱨ ᱱᱚᱝᱠᱟ ᱵᱤᱫ ᱦᱩᱭ ᱟᱠᱟᱱᱟ ᱠᱷᱩᱱᱴᱤ, ᱚᱱᱟ ᱠᱷᱩᱱᱴᱤ ᱨᱮ ᱛᱚᱞ ᱦᱩᱭ ᱟᱠᱟᱱᱟ᱾ ᱟᱨ ᱱᱚᱰᱮ ᱜᱮᱠᱤᱱ ᱟᱹᱛᱤᱧ ᱵᱟᱲᱟᱭᱮᱫᱼᱟ᱾ ᱱᱤᱱ ᱢᱟᱨᱟᱝ ᱜᱚᱰᱟ ᱫᱚ ᱯᱩᱨᱟᱹ ᱴᱳᱴᱟᱞ ᱮᱥᱮᱫ ᱟᱠᱟᱱᱟ ᱜᱚᱴᱟ᱾ ᱟᱫᱚ ᱩᱱᱤ ᱟᱹᱲᱡᱷᱟᱹᱣ ᱞᱮᱱ ᱛᱟᱦᱮᱸᱫ ᱥᱮ, ᱮᱱᱠᱷᱟᱱ ᱩᱱᱤᱜᱮ ᱨᱟᱲᱟᱧ ᱦᱮᱡ ᱞᱮᱱ ᱛᱟᱦᱮᱸᱫ ᱛᱟᱵᱚ᱾ ᱟᱨ ᱱᱩᱭ ᱱᱚᱛᱮ ᱨᱮ ᱯᱩᱪᱩᱡ ᱟᱠᱟᱱᱟᱭ᱾ ᱱᱚᱜᱼᱚ ᱱᱚᱝᱠᱟ ᱛᱮᱜᱮ ᱦᱩᱱᱟᱹᱝ ᱴᱨᱟᱠᱴᱚᱨ ᱯᱟᱨᱚᱢᱚᱜ ᱠᱟᱛᱷᱟ, ᱛᱚ ᱱᱚᱝᱠᱟ ᱛᱮᱢᱟ ᱠᱚ ᱨᱚᱦᱚᱭ ᱮᱥᱮᱫ ᱠᱮᱜᱼᱟ᱾ ᱱᱚᱜᱼᱚ ᱱᱚᱝᱠᱟ ᱛᱮ ᱦᱩᱱᱟᱹᱝ ᱦᱮᱡ ᱠᱚᱜᱼᱟ᱾ ᱟᱫᱚ ᱦᱟᱱᱟ ᱤᱭᱟᱹ ᱥᱮᱫ ᱛᱮ, ᱦᱟᱱᱟ ᱵᱤᱨ ᱥᱮᱫ ᱛᱮ ᱟᱹᱪᱩᱨ ᱯᱟᱲᱟᱜᱼᱟ᱾ ᱟᱫᱚ ᱛᱚ ᱱᱟᱥᱮᱱᱟᱜ ᱛᱟᱭᱚᱢ ᱮᱱᱟ ᱢᱟᱱᱮ ᱟᱨ ᱜᱟᱹᱰᱤ ᱯᱟᱨᱚᱢ ᱵᱮᱲᱮ ᱢᱩᱥᱠᱤᱞ ᱠᱟᱱᱟ᱾ ᱱᱚᱜᱼᱚ ᱱᱚᱝᱠᱟ ᱛᱮᱜᱮ ᱦᱩᱱᱟᱹᱝ ᱯᱟᱨᱚᱢ ᱠᱚᱜᱼᱟ ᱦᱩᱱᱟᱹᱝ, ᱟᱫᱚ ᱱᱚᱝᱠᱟ ᱛᱮᱢᱟ ᱠᱚ ᱮᱥᱮᱫ ᱠᱮᱜᱼᱟ᱾ ᱟᱨ ᱧᱮᱞᱟᱵᱚ ᱦᱟᱱᱛᱮ ᱦᱟᱱᱟ ᱯᱟᱥᱴᱟ ᱛᱮᱜᱮ ᱜᱟᱯᱟ ᱤᱫᱤ ᱦᱩᱭᱩᱜᱼᱟ᱾ ᱱᱚᱜᱼᱚ ᱱᱚᱣᱟ ᱜᱮᱞᱮ ᱢᱮᱛᱟᱜ ᱠᱟᱱᱟ ᱢᱟᱨᱟᱝ ᱰᱩᱝᱨᱤ ᱫᱚ᱾ ᱚᱱᱟ ᱱᱚᱝᱠᱟᱛᱮ ᱦᱟᱱᱟ ᱠᱚᱨᱮ ᱠᱚ ᱯᱩᱨᱟᱹ ᱟᱹᱰᱤ ᱯᱚᱦᱚᱨ ᱞᱟᱴᱟ ᱟᱠᱟᱱᱟ᱾ ᱥᱤᱛᱩᱝ ᱫᱤᱱ ᱫᱚ ᱦᱤᱡᱩᱜ ᱦᱚᱸ ᱵᱚᱛᱚᱨ ᱜᱮ ᱵᱩᱡᱷᱟᱹᱜᱼᱟ ᱱᱚᱣᱟ ᱠᱚᱨᱮ ᱫᱚ᱾ ᱱᱮᱛᱟᱨ ᱫᱚ ᱴᱷᱤᱠ ᱜᱮᱭᱟ, ᱱᱚᱣᱟ ᱫᱚ ᱵᱩᱨᱩ ᱦᱤᱥᱟᱹᱵ ᱦᱚᱸ ᱵᱟᱭ ᱪᱟᱞᱟᱜᱼᱟ, ᱰᱩᱝᱨᱤ ᱜᱮ ᱞᱟᱹᱭᱩᱜᱚᱜᱼᱟ᱾ ᱟᱫᱚ ᱮᱴᱟᱜ ᱵᱟᱦᱨᱮ ᱠᱚᱨᱮᱱ ᱯᱮᱲᱟ ᱠᱚᱠᱚ ᱦᱤᱡᱩᱜ ᱠᱷᱟᱱ ᱱᱚᱣᱟ ᱫᱚ ᱵᱩᱨᱩ ᱜᱮᱠᱚ ᱢᱮᱛᱟᱜᱼᱟ, ᱠᱤᱱᱛᱩ ᱟᱞᱮ ᱫᱚ ᱰᱩᱝᱨᱤ ᱞᱮ ᱢᱮᱛᱟᱜᱼᱟ᱾ ᱟᱫᱚ ᱵᱟᱱᱟ ᱟᱹᱰᱤ ᱯᱚᱦᱚ ᱢᱮᱱᱟᱜ ᱠᱚᱣᱟ᱾ ᱟᱫᱚ ᱱᱚᱜᱼᱚ ᱱᱟ ᱠᱚ ᱧᱮᱞᱮᱫᱼᱟ ᱯᱮ, ᱯᱩᱨᱟᱹ ᱨᱚᱦᱚᱭ ᱛᱮᱠᱚ ᱠᱮᱴᱮᱡ ᱪᱟᱵᱟ ᱟᱠᱟᱜᱼᱟ᱾ ᱠᱷᱟᱹᱞᱤ ᱟᱞᱮᱭᱟᱜ ᱥᱩᱢᱩᱝ ᱢᱮᱱᱟᱜᱼᱟ ᱚᱱᱟ ᱰᱩᱝᱨᱤ ᱟᱛᱚᱢ ᱱᱟᱦᱟᱜ, ᱟᱨ ᱱᱚᱛᱮ ᱰᱩᱝᱨᱤ ᱯᱷᱮᱰ ᱫᱚ ᱡᱚᱛᱚ ᱠᱚ ᱨᱚᱦᱚᱭ ᱪᱟᱵᱟ ᱠᱮᱜᱼᱟ᱾ ᱵᱟᱹᱫᱽ ᱟᱲᱮ ᱨᱮ ᱫᱟᱬᱟᱱ ᱢᱟ ᱱᱚᱜᱼᱚ ᱱᱚᱝᱠᱟ ᱱᱟᱥᱮᱱᱟᱜ ᱮᱢ ᱵᱟᱭ, ᱚᱸᱰᱮ ᱟᱢᱲᱟ ᱡᱚ ᱠᱟᱱᱟ ᱱᱚᱜᱼᱚᱭ᱾ ᱵᱟᱹᱫᱽ ᱟᱲᱮ ᱨᱮ ᱩᱛᱟᱹᱨ ᱫᱟᱨᱮ᱾ ᱱᱚᱜᱼᱚ ᱱᱚᱰᱮ ᱜᱮ ᱛᱚᱲᱟ ᱠᱚ ᱛᱩᱫ ᱟᱠᱟᱫᱼᱟ ᱛᱟᱞᱮ᱾ ᱚᱱᱟ ᱠᱚᱜᱮ ᱦᱩᱱᱟᱹᱝ ᱨᱚᱦᱚᱭ ᱠᱟᱛᱷᱟ ᱦᱩᱱᱟᱹᱝ᱾ ᱟᱫᱚ ᱜᱟᱹᱰᱤ ᱵᱟᱭ ᱧᱟᱢᱚᱜ ᱠᱟᱱᱟ, ᱱᱚᱜᱼᱚ ᱱᱚᱣᱟ ᱠᱚ ᱛᱚᱲᱟ ᱢᱟ ᱜᱚᱥᱚ ᱪᱟᱵᱟᱜ ᱠᱟᱱᱟ᱾ ᱚᱱᱟ ᱠᱚ ᱦᱩᱱᱟᱹᱝ ᱥᱤ ᱞᱮᱠᱷᱟᱱ ᱦᱩᱱᱟᱹᱝ ᱱᱤᱭᱟᱹ ᱢᱤᱫᱴᱟᱝ ᱦᱩᱱᱟᱹᱝ ᱨᱚᱦᱚᱭ ᱢᱮᱱᱟᱜᱼᱟ, ᱟᱫᱚ ᱚᱱᱟ ᱢᱤᱫᱴᱟᱝ ᱦᱩᱱᱟᱹᱝ᱾ ᱟᱨ ᱤᱱᱛᱮ ᱞᱟᱛᱟᱨ ᱥᱮᱫ ᱠᱟᱹᱴᱤᱡ ᱠᱟᱹᱴᱤᱡᱟᱜ ᱢᱮᱱᱟᱜᱼᱟ᱾ ᱟᱫᱚ ᱯᱩᱨᱟᱹ ᱰᱩᱝᱨᱤ ᱯᱷᱮᱰ ᱜᱮᱭᱟ ᱥᱮ ᱚᱱᱟ᱾ ᱛᱟᱲᱟᱢ ᱛᱮᱦᱚᱸᱧ ᱩᱫᱽᱜᱟᱹᱨᱚᱜ ᱠᱟᱱᱟ ᱵᱚᱭᱦᱟ ᱛᱟᱵᱚ᱾ ᱟᱨ ᱱᱚᱣᱟ ᱠᱚᱫᱚ ᱠᱚ ᱨᱚᱦᱚᱭ ᱟᱠᱟᱜᱼᱟ᱾ ᱱᱚᱣᱟ ᱫᱚ ᱦᱩᱰᱤᱧ ᱵᱟᱥᱟ ᱨᱮᱭᱟᱜ ᱵᱟᱹᱫᱽ ᱠᱟᱱᱟ᱾ ᱱᱚᱣᱟ ᱠᱚ ᱡᱚᱛᱚ ᱠᱚ ᱨᱚᱦᱚᱭ ᱪᱟᱵᱟ ᱟᱠᱟᱜᱼᱟ ᱦᱟᱱᱟ ᱪᱮᱛᱟᱱ ᱠᱚᱨᱮ᱾ ᱟᱨ ᱱᱚᱰᱮ ᱫᱚ ᱰᱮᱢ ᱞᱮᱠᱟ ᱠᱚ ᱵᱮᱱᱟᱣ ᱟᱠᱟᱜᱼᱟ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱚᱱᱟ ᱵᱤᱨ ᱵᱷᱤᱛᱨᱤ ᱵᱷᱤᱛᱨᱤ ᱛᱮ ᱮᱠᱫᱚᱢ ᱵᱟᱹᱫᱽ ᱢᱮᱱᱟᱜᱼᱟ᱾ ᱱᱚᱣᱟ ᱫᱚ ᱚᱠᱚᱭ ᱪᱚ ᱪᱟᱥ ᱟᱠᱟᱫᱼᱟᱭ᱾ ᱟᱫᱚ ᱟᱹᱰᱤ ᱥᱮᱫᱟᱭ, ᱢᱟᱱᱮ ᱥᱮᱫᱟᱭ ᱫᱚ ᱯᱩᱲᱤᱭᱟᱹ ᱜᱮ ᱛᱟᱦᱮᱸ ᱠᱟᱱᱟ ᱱᱚᱣᱟ ᱠᱚᱫᱚ᱾ ᱪᱟᱥ ᱦᱚᱸ ᱵᱟᱠᱚ ᱪᱟᱥ ᱛᱟᱦᱮᱸ ᱫᱚ᱾ ᱱᱚᱣᱟ ᱠᱚᱫᱚ ᱮᱠᱪᱩᱭᱮᱞᱤ ᱟᱞᱮᱭᱟᱜ ᱡᱟᱭᱜᱟ ᱜᱮ᱾ ᱟᱫᱚ ᱤᱧ ᱢᱟ ᱱᱟᱦᱟᱜ ᱱᱮᱥ ᱜᱮ ᱱᱟᱦᱟᱜ ᱪᱟᱥ ᱨᱮᱢᱟ ᱛᱟᱵᱚᱧ ᱢᱮᱥᱟ ᱟᱠᱟᱱᱟ, ᱟᱨ ᱵᱟᱹᱧ ᱵᱟᱲᱟᱭ ᱜᱚᱫ ᱟᱠᱟᱫᱼᱟ ᱚᱠᱚᱭ ᱪᱟᱥ ᱟᱠᱟᱫᱼᱟ ᱢᱮᱱᱛᱮ᱾ ᱚᱱᱟ ᱠᱚᱫᱚ ᱴᱳᱴᱟᱞ ᱟᱞᱮᱭᱟᱜ ᱡᱟᱭᱜᱟ ᱜᱮ᱾ ᱱᱚᱣᱟ ᱜᱚᱰᱟ ᱠᱚᱫᱚ ᱯᱩᱨᱟᱹ ᱜᱚᱴᱟ ᱠᱟᱡᱩ ᱠᱚ ᱨᱚᱦᱚᱭ ᱟᱠᱟᱫᱼᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱫᱚ ᱱᱩᱠᱩ ᱢᱟᱦᱟᱛᱚ ᱠᱚᱣᱟᱜ ᱜᱚᱰᱟ ᱠᱟᱱᱟ᱾ ᱟᱫᱚ ᱥᱚᱨᱠᱟᱨᱮ ᱨᱚᱦᱚᱭ ᱟᱠᱟᱫᱼᱟ ᱫᱟᱨᱮ ᱫᱚ᱾ ᱱᱚᱣᱟ ᱠᱚᱫᱚ ᱯᱩᱨᱟᱹ ᱥᱟᱯᱷᱟ ᱜᱮ ᱛᱟᱦᱮᱸ ᱠᱟᱱᱟ ᱢᱟᱲᱟᱝ ᱫᱚ᱾ ᱱᱚᱣᱟ ᱫᱟᱨᱮ ᱠᱚ ᱨᱚᱦᱚᱭ ᱛᱮᱜᱮ ᱤᱭᱟᱹ ᱪᱟᱵᱟ ᱟᱠᱟᱱᱟ᱾ ᱜᱟᱡᱟᱲ᱾ ᱱᱚᱰᱮ ᱜᱮ ᱛᱟᱞᱮ ᱡᱟᱱᱛᱟᱲ ᱵᱚᱸᱜᱟ ᱫᱚ ᱦᱩᱭᱩᱜᱼᱟ᱾ ᱱᱤᱭᱟᱹ ᱫᱷᱟᱣ ᱦᱩᱭᱱᱟ ᱡᱟᱱᱛᱟᱲ ᱵᱚᱸᱜᱟ ᱫᱚ, ᱤᱧ ᱢᱟ ᱟᱭᱥᱚ ᱠᱚ ᱵᱟᱹᱧ ᱡᱚᱢᱮᱜᱼᱟ, ᱚᱱᱟᱛᱮ ᱵᱟᱹᱧ ᱦᱮᱡ ᱞᱮᱱᱟ᱾ ᱱᱚᱰᱮ ᱜᱮᱞᱮ ᱵᱚᱸᱜᱟᱜ ᱠᱟᱱᱟ᱾ ᱤᱧ ᱢᱟ ᱟᱭᱥᱚ ᱠᱚ ᱵᱟᱹᱧ ᱡᱚᱢᱮᱫ ᱛᱮ ᱵᱟᱹᱧ ᱦᱮᱡ ᱞᱮᱱᱟ ᱛᱟᱵᱚ᱾ ᱟᱫᱚ ᱜᱤᱫᱽᱨᱟᱹ ᱛᱟᱞᱮ ᱢᱤᱫᱴᱟᱝ ᱢᱮᱱᱟᱭᱟ, ᱩᱱᱤ ᱦᱮᱡ ᱞᱮᱱ ᱛᱟᱦᱮᱱᱮ᱾ ᱚᱸᱰᱮ ᱢᱤᱫᱴᱟᱝ ᱵᱷᱩᱜᱟᱹᱜ ᱛᱟᱦᱮᱸ ᱠᱟᱱᱟ, ᱚᱱᱟ ᱵᱷᱩᱜᱟᱹᱜ ᱨᱮ ᱥᱤᱛᱩᱝ ᱫᱤᱱ ᱦᱚᱸ ᱫᱟᱜ ᱛᱟᱦᱮᱱ ᱜᱮᱭᱟ᱾ ᱛᱚ ᱯᱷᱟᱭᱱᱟᱞᱤ ᱱᱤᱛᱚᱜ ᱫᱚ ᱨᱩᱣᱟᱹᱲ ᱠᱟᱹᱱᱟᱹᱧ ᱛᱟᱵᱚ ᱱᱚᱣᱟ ᱵᱟᱹᱫᱽ ᱥᱮᱫ ᱠᱷᱚᱱ᱾ ᱟᱨ ᱚᱲᱟᱜ ᱨᱮ ᱦᱩᱱᱟᱹᱝ ᱤᱧ ᱛᱟᱦᱮᱸ ᱠᱚᱜ ᱠᱷᱟᱱ ᱫᱚ, ᱚᱲᱟᱜ ᱨᱮ ᱦᱩᱱᱟᱹᱝ ᱤᱧ ᱛᱟᱦᱮᱸ ᱠᱚᱜ ᱠᱷᱟᱱ ᱫᱚ ᱴᱨᱟᱠᱴᱚᱨ ᱦᱚᱸ ᱦᱩᱱᱟᱹᱝ ᱵᱟᱭ ᱧᱟᱢ ᱠᱚᱜᱼᱟ ᱦᱩᱱᱟᱹᱝ᱾ ᱱᱚᱛᱮ ᱵᱟᱹᱫᱽ ᱥᱮᱫ ᱤᱧ ᱦᱮᱡ ᱮᱱᱟ ᱢᱮᱱᱛᱮ ᱴᱨᱟᱠᱴᱚᱨ ᱚᱱᱛᱮ ᱨᱮ ᱥᱤᱭᱳᱜ ᱠᱟᱱ ᱛᱟᱦᱮᱸᱫ, ᱩᱱᱤ ᱥᱮᱱ ᱧᱟᱢ ᱠᱟᱛᱮᱧ ᱢᱮᱛᱟᱫᱮ ᱛᱮ ᱥᱤ ᱠᱮᱜᱼᱟᱭ᱾ ᱯᱷᱟᱭᱱᱟᱞᱤ ᱱᱤᱛᱚᱜ ᱫᱚ ᱵᱟᱹᱫᱽ ᱥᱮᱫ ᱠᱷᱚᱱ ᱦᱮᱡ ᱠᱟᱛᱮ ᱱᱚᱜᱼᱚᱭ ᱚᱲᱟᱜ ᱥᱮᱫ ᱨᱮᱜᱮ ᱢᱤᱱᱟᱹᱧᱟ ᱛᱟᱵᱚ᱾ ᱟᱨ ᱚᱲᱟᱜ ᱨᱮᱜᱮ ᱱᱤᱛᱚᱜ ᱫᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰᱮᱜᱼᱟ ᱛᱟᱵᱚ᱾